ᱱᱚᱜᱼᱚᱭ ᱯᱮ ᱧᱮᱞ ᱫᱟᱲᱮᱭᱟᱜ ᱠᱟᱱᱟ, ᱱᱤᱛᱚᱜ ᱫᱚ ᱵᱟᱹᱨᱩ ᱜᱷᱩᱴᱩ ᱨᱮᱱᱟᱜ ᱞᱟᱹᱰᱩ ᱡᱚᱢ ᱵᱟᱲᱟ ᱦᱩᱭᱩᱜ ᱠᱟᱱᱟ᱾ ᱚᱲᱟᱜ ᱦᱮᱡ ᱠᱟᱛᱮ᱾ ᱚᱲᱟᱜ ᱦᱮᱡ ᱠᱟᱛᱮ ᱫᱟᱠᱟ ᱡᱚᱢᱤᱧ ᱫᱩᱲᱩᱵ ᱟᱠᱟᱱᱟ, ᱦᱮᱸ ᱥᱮ᱾ ᱟᱨ ᱛᱮᱦᱮᱧ ᱫᱚ ᱦᱟᱸᱜ ᱵᱟᱹᱨᱩ ᱜᱷᱩᱴᱩ ᱦᱟᱸᱜ ᱫᱚᱥᱟᱨ ᱫᱤᱱ ᱠᱟᱱᱟ, ᱦᱮᱸ ᱥᱮ᱾ ᱦᱚᱞᱟ ᱫᱚ ᱦᱩᱭ ᱠᱟᱱᱟ, ᱦᱚᱞᱟ ᱯᱮ ᱧᱮᱞ ᱠᱮᱫ ᱜᱮᱭᱟ ᱛᱚ ᱦᱟᱸᱜ ᱪᱮᱫ ᱞᱮᱠᱟ ᱦᱩᱭ ᱠᱟᱱᱟ, ᱦᱮᱸ ᱥᱮ᱾ ᱟᱨ ᱛᱮᱦᱮᱧ ᱦᱚᱸᱵᱚᱱ ᱪᱟᱞᱟᱜᱼᱟ ᱦᱟᱸᱜ, ᱢᱚᱱᱮ ᱦᱩᱭ ᱠᱟᱱᱟ ᱱᱤᱛᱚᱜ ᱫᱟᱠᱟ ᱡᱚᱢ ᱦᱟᱸᱜ ᱛᱮᱭᱟᱨᱚᱜ ᱦᱩᱭᱩᱜ ᱠᱟᱱᱟ᱾ ᱟᱫᱚ ᱟᱞᱮ ᱫᱚ ᱠᱤᱪᱷᱩ ᱞᱮ ᱥᱩᱨ ᱜᱮᱛᱮ ᱚᱱᱟ ᱠᱷᱟᱹᱛᱤᱨ ᱢᱚᱱᱮ ᱦᱩᱭᱩᱜ ᱠᱟᱱᱟ ᱡᱮ ᱠᱤᱪᱷᱩ ᱛᱟᱨᱟᱥᱤᱧ ᱵᱮᱲᱟ ᱪᱟᱞᱟᱣ ᱦᱩᱭᱩᱜᱼᱟ, ᱥᱮ ᱡᱟᱛᱨᱟ ᱢᱟᱛᱨᱟ ᱦᱚᱸ ᱧᱮᱞ ᱦᱩᱭᱩᱜᱼᱟ ᱦᱟᱸᱜ᱾ ᱟᱨ ᱦᱚᱞᱟ ᱨᱩᱣᱟᱹᱲ ᱛᱮ ᱟᱹᱰᱤ ᱰᱮᱨᱤᱭᱮᱱᱟ, ᱪᱮᱫᱟᱜ ᱥᱮ ᱵᱤᱱᱯᱩᱨ ᱦᱟᱴ ᱪᱟᱞᱟᱣ ᱦᱩᱭ ᱞᱮᱱᱟ, ᱚᱱᱠᱟ ᱵᱤᱱᱯᱩᱨ ᱦᱟᱴ ᱥᱮᱫ ᱛᱤᱧ ᱨᱩᱣᱟᱹᱲ ᱮᱱᱟ, ᱦᱮᱸ ᱥᱮ᱾ ᱟᱫᱚ ᱚᱱᱟ ᱠᱷᱟᱹᱛᱤᱨ ᱛᱮᱦᱮᱧ ᱫᱚ ᱠᱟᱹᱴᱤᱡ ᱞᱮᱴ ᱛᱮᱵᱚᱱ ᱪᱟᱞᱟᱜᱼᱟ ᱦᱟᱸᱜ, ᱛᱟᱨᱟᱥᱤᱧ ᱥᱮᱫ ᱵᱚᱱ ᱪᱟᱞᱟᱜᱼᱟ ᱦᱟᱸᱜ, ᱦᱮᱸ ᱥᱮ᱾ ᱪᱚᱞᱚ ᱛᱟᱦᱚᱞᱮ ᱢᱟᱲᱟᱝ ᱥᱮᱫ ᱦᱟᱸᱜ ᱪᱟᱞᱟᱣ ᱞᱮᱱ ᱜᱮᱵᱚᱱ᱾ ᱟᱨ ᱱᱚᱜᱼᱚᱭ ᱱᱤᱛᱚᱜ ᱞᱮ ᱪᱟᱞᱟᱜ ᱠᱟᱱᱟ, ᱚᱠᱟ ᱛᱮᱞᱮ ᱪᱟᱞᱟᱜ ᱠᱟᱱᱟ ᱛᱮᱦᱮᱧ ᱞᱟᱹᱭ ᱯᱮᱥᱮ? ᱛᱮᱦᱮᱧ ᱫᱚ ᱵᱟᱹᱨᱩ ᱜᱷᱩᱴᱩ ᱞᱮ ᱪᱟᱞᱟᱜ ᱠᱟᱱᱟ᱾ ᱟᱨ ᱱᱚᱜᱼᱚᱭ ᱛᱮᱭᱟᱨ ᱥᱟᱹᱛ ᱦᱩᱭ ᱠᱟᱱᱟ, ᱦᱮᱸ ᱥᱮ᱾ ᱟᱨ ᱱᱚᱜᱼᱚᱭ ᱛᱚ ᱦᱩᱰᱤᱧ ᱵᱟᱵᱟ ᱯᱮ ᱧᱮᱞᱮ ᱠᱟᱱᱟ, ᱵᱩᱴ ᱠᱚ ᱦᱚᱨᱚᱜ ᱟᱠᱟᱫᱟᱭ᱾ ᱟᱨ ᱪᱟᱞᱟᱣ ᱠᱟᱛᱮ ᱵᱚᱱ ᱧᱮᱞᱟ ᱦᱟᱸᱜ ᱪᱮᱫ ᱞᱮᱠᱟ ᱠᱚ ᱦᱚᱲ ᱠᱟᱱᱟ ᱛᱮᱦᱮᱧ ᱫᱚ, ᱪᱮᱫᱟᱜ ᱥᱮ ᱛᱟᱞᱟ ᱨᱮᱱᱟᱜ ᱢᱮᱞᱟ ᱠᱟᱱᱟ ᱥᱮ, ᱢᱟᱱᱮ ᱛᱮᱦᱮᱧ ᱫᱷᱟᱹᱵᱤᱡ ᱜᱮ ᱦᱟᱸᱜ, ᱜᱟᱯᱟ ᱫᱚᱠᱚ ᱞᱟᱜᱟ ᱠᱚᱣᱟ, ᱜᱟᱯᱟ ᱫᱚ ᱵᱟᱠᱚ ᱦᱩᱭ ᱦᱚᱪᱚᱣᱟᱜᱼᱟ ᱦᱟᱸᱜ, ᱦᱮᱸ ᱥᱮ᱾ ᱟᱨ ᱛᱮᱦᱮᱧ ᱧᱤᱫᱟᱹ ᱦᱟᱸᱜ ᱡᱟᱛᱨᱟ ᱠᱚ ᱢᱮᱱᱟᱜ ᱟᱠᱟᱫᱟ ᱦᱟᱸᱜ, ᱡᱷᱚᱛᱚ ᱵᱚᱱ ᱧᱮᱞ ᱫᱟᱨᱟᱭᱟ ᱦᱟᱸᱜ᱾ ᱪᱚᱞᱚ ᱢᱟᱲᱟᱝ ᱥᱮᱫ ᱵᱚᱱ ᱪᱟᱞᱟᱣ ᱞᱮᱱ ᱜᱮ᱾ ᱱᱩᱭ ᱦᱩᱰᱤᱧ ᱵᱟᱵᱟ ᱪᱮᱫᱠᱟ ᱛᱮᱭᱟᱨ ᱟᱠᱟᱱᱟ, ᱧᱮᱞᱮ ᱠᱟᱱᱟ ᱯᱮ? ᱤ ᱵᱟᱵᱟ ᱨᱮ, ᱵᱟᱵᱟ ᱠᱚ ᱦᱮᱢᱚᱜ ᱠᱟᱱ ᱫᱚ ᱥᱮ ᱱᱟ? ᱦᱮᱢᱚᱜ ᱠᱟᱱ ᱫᱚᱢ᱾ ᱪᱚ, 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 ᱪᱚ᱾ ᱱᱚᱰᱮ ᱜᱟᱹᱰᱤ ᱨᱮᱱᱟᱜ ᱯᱮᱴᱨᱳᱞ ᱪᱟᱵᱟ ᱟᱠᱟᱱᱟ, ᱚᱱᱟ ᱠᱷᱟᱹᱛᱤᱨ ᱱᱚᱰᱮ ᱜᱟᱹᱰᱤ ᱨᱮ ᱥᱩᱱᱩᱢ ᱠᱟᱹᱴᱤᱡ ᱵᱷᱚᱨᱟᱣ ᱦᱩᱭᱩᱜ ᱞᱟᱹᱜᱤᱫᱼᱟ, ᱦᱮᱸ ᱥᱮ᱾ ᱟᱨ ᱱᱚᱣᱟ ᱥᱚᱡᱷᱮ ᱛᱮᱵᱚᱱ ᱪᱟᱞᱟᱜᱼᱟ, ᱦᱮᱸ ᱥᱮ᱾ ᱱᱚᱛᱟ ᱦᱩᱭ ᱠᱟᱱᱟ ᱟᱨ ᱱᱤᱛᱚᱜ ᱞᱮ ᱥᱮᱱᱚᱜ ᱠᱟᱱᱟ᱾ ᱟᱨ ᱪᱚᱞᱚ ᱥᱮᱱ ᱞᱮᱱ ᱜᱮᱵᱚᱱ, ᱦᱮᱸ ᱥᱮ᱾ ᱱᱚᱰᱮ ᱜᱟᱹᱰᱤ ᱫᱚᱦᱚ ᱦᱩᱭ ᱠᱟᱱᱟ, ᱴᱷᱤᱠ ᱜᱮᱭᱟ, ᱟᱨ ᱱᱤᱛᱚᱜ ᱢᱟᱲᱟᱝ ᱥᱮᱫ ᱵᱚᱱ ᱪᱟᱞᱟᱜᱼᱟ᱾ ᱦᱩᱰᱤᱧ ᱵᱟᱵᱟ ᱦᱮᱢ ᱠᱷᱚᱱ ᱜᱮ ᱵᱟᱭ ᱟᱬᱜᱚᱱ ᱠᱟᱱᱟ᱾ ᱟᱨ ᱧᱮᱞ ᱫᱟᱯᱮ ᱛᱚ ᱪᱮᱫᱠᱟ ᱦᱮᱢ ᱠᱟᱱᱟ, ᱟᱨ ᱫᱚᱢᱮ ᱦᱚᱲ ᱠᱚ ᱧᱮᱞᱮᱫ ᱠᱚᱣᱟ ᱥᱮ, ᱮᱭ ᱠᱟᱨᱚᱱ ᱛᱮ ᱟᱨ ᱡᱟ ᱵᱷᱮᱡᱟ ᱞᱟᱜᱟᱜᱼᱟ ᱠᱚ, ᱧᱮᱞ ᱫᱟᱯᱮ ᱛᱚ᱾ ᱟᱨ ᱱᱚᱰᱮ ᱫᱚ ᱵᱤᱞᱚᱱ ᱞᱮ ᱦᱟᱛᱟᱣ ᱞᱟᱹᱜᱤᱫ ᱦᱟᱸᱜ᱾ ᱱᱚᱰᱮ ᱱᱤᱛᱚᱜ ᱠᱟᱹᱴᱤᱡ ᱞᱮ ᱱᱟᱥᱛᱟ ᱵᱟᱲᱟᱜ ᱞᱟᱹᱜᱤᱫᱼᱟ, ᱜᱚᱴᱟ ᱞᱮ ᱫᱟᱬᱟ ᱫᱟᱬᱟ ᱛᱮ ᱞᱟᱸᱜᱟ ᱟᱠᱟᱱᱟ ᱛᱚ᱾ ᱟᱨ ᱦᱩᱰᱤᱧ ᱵᱟᱵᱟ ᱦᱟᱸᱜ ᱮ ᱫᱩᱲᱩᱵ ᱟᱠᱟᱱᱟ ᱵᱷᱤᱛᱤᱨ ᱥᱮᱫ ᱨᱮ, ᱧᱮᱞᱮ ᱠᱟᱱᱟ ᱯᱮ ᱛᱚ᱾ ᱵᱟᱹᱵᱩ, ᱢᱟ, ᱢᱟ, ᱢᱟᱥᱮ ᱱᱟ᱾ ᱦᱮᱸ? ᱪᱮᱫ ᱮᱢ ᱡᱚᱢ ᱞᱟᱹᱜᱤᱫᱼᱟ? ᱨᱳᱞ ᱵᱟᱝ? ᱴᱷᱤᱠ ᱜᱮᱭᱟ, ᱫᱮᱠᱷᱤ ᱛᱤᱨᱮ ᱠᱚ ᱟᱹᱜᱩ ᱟᱞᱮ ᱠᱟᱱᱟ ᱦᱟᱸᱜ᱾ ᱱᱚᱰᱮ ᱫᱩᱲᱩᱵ ᱵᱟᱲᱟ ᱦᱩᱭ ᱠᱟᱱᱟ, ᱦᱮᱸ ᱥᱮ, ᱱᱚᱜᱼᱚ ᱱᱚᱝᱠᱟ᱾ ᱱᱚᱜᱼᱚᱭ ᱵᱟᱹᱦᱩ ᱠᱚ ᱟᱹᱜᱩ ᱠᱟᱜ ᱞᱮᱭᱟ, ᱟᱨ ᱵᱟᱹᱦᱩ ᱫᱚ ᱵᱟᱠᱚ ᱟᱹᱜᱩ ᱠᱟᱫᱮᱭᱟ ᱮᱠᱷᱚᱱᱳ, ᱟᱨ ᱦᱩᱰᱤᱧ ᱵᱟᱵᱟ ᱫᱚᱠᱚ ᱟᱹᱜᱩ ᱠᱟᱫᱮᱭᱟ᱾ ᱢᱟ, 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 ᱥᱟᱱᱟᱢ ᱢᱟ, ᱢᱟ᱾ ᱦᱮᱸ᱾ ᱟᱨ ᱱᱚᱜᱼᱚᱭ ᱱᱤᱛᱚᱜ ᱯᱮ ᱧᱮᱞ ᱫᱟᱲᱮᱭᱟᱜ ᱠᱟᱱᱟ, ᱱᱤᱛᱚᱜ ᱫᱚ ᱚᱲᱟᱜ ᱥᱮᱴᱮᱨ ᱦᱩᱭ ᱠᱟᱱᱟ ᱟᱨ ᱚᱲᱟᱜ ᱦᱮᱡ ᱦᱩᱭ ᱠᱟᱱᱟ᱾ ᱟᱨ ᱟᱹᱰᱤ ᱛᱟᱲᱟᱛᱟᱲᱤ ᱦᱮᱡ ᱦᱩᱭ ᱮᱱᱟ, ᱥᱮᱨᱚᱠᱚᱢ ᱱᱤᱭᱟᱹ ᱫᱷᱟᱣ ᱫᱚ ᱵᱟᱹᱨᱩ ᱜᱷᱩᱴᱩ ᱵᱟᱝ ᱩᱫᱩᱜ ᱫᱟᱲᱮ ᱦᱩᱭ ᱠᱟᱱᱟ, ᱦᱮᱸ ᱥᱮ᱾ ᱟᱨ ᱪᱮᱫ ᱯᱮ ᱞᱟᱹᱭ ᱠᱟᱜᱼᱟ, ᱟᱹᱰᱤ ᱠᱤᱪᱷᱩ ᱥᱚᱢᱚᱥᱥᱟ ᱛᱟᱦᱮᱸ ᱠᱟᱱᱟ᱾ ᱟᱨ ᱮᱛᱚ ᱥᱚᱢᱚᱥᱥᱟ ᱦᱟᱸᱜ ᱥᱮᱭᱟᱨ ᱟᱯᱮᱭᱟᱹᱧ, ᱥᱟᱱᱟᱢ ᱠᱚᱜᱮ ᱦᱟᱸᱜ ᱤᱧ ᱞᱟᱹᱭ ᱟᱯᱮᱭᱟ, ᱦᱮᱸ ᱥᱮ᱾ ᱦᱮᱸ, ᱴᱷᱤᱠ ᱜᱮᱭᱟ᱾ ᱟᱨ ᱦᱚᱸᱜᱼᱚᱭ ᱧᱮᱞ ᱛᱟᱵᱚᱱ ᱯᱮ ᱦᱟᱸᱜ, ᱡᱟᱦᱟᱱᱟᱜ ᱫᱚ ᱟᱞᱚᱯᱮ ᱢᱚᱱᱮᱭᱟ, ᱦᱮᱸ ᱵᱟᱝ? ᱪᱩᱱᱩ, ᱟᱨ ᱦᱟᱸᱭ ᱦᱩᱰᱤᱧ ᱵᱟᱵᱟ ᱦᱟᱱᱮ ᱪᱮᱫ ᱞᱟᱭᱤᱴ ᱮ ᱞᱟᱭᱤᱴ ᱟᱹᱜᱩᱭᱮᱫᱟ, ᱞᱮᱡᱟᱨ ᱞᱟᱭᱤᱴ᱾ ᱪᱩᱱᱩ, ᱪᱩᱱᱩ ᱧᱮᱞ ᱠᱟᱱᱟ ᱯᱮ, ᱦᱟᱹᱴᱤᱧ ᱫᱟ ᱵᱟᱹᱨᱩ ᱜᱷᱩᱴᱩ ᱨᱮᱱᱟᱜ᱾ ᱠᱩᱨᱤ? ᱦᱳᱭ, ᱟᱞᱩ ᱛᱮᱠᱮ, ᱟᱞᱩ ᱛᱮᱠᱮ, ᱟᱞᱩ ᱛᱮᱠᱮ᱾ ᱡᱤᱞᱟᱹᱯᱤ, ᱡᱤᱞᱟᱹᱯᱤ, ᱡᱤᱞᱟᱹᱯᱤ᱾ ᱟᱨ ᱪᱮᱫ ᱮᱢ ᱟᱹᱜᱩ ᱠᱟᱫᱟ? ᱱᱚᱣᱟ ᱡᱤᱞᱟᱹᱯᱤ᱾ ᱡᱚᱢ ᱠᱷᱟᱱ ᱫᱚ ᱠᱚᱢᱮᱱᱴ ᱠᱟᱛᱮ ᱞᱟᱹᱭ ᱯᱮ᱾ ᱠᱩᱴᱷᱤᱱ ᱥᱤᱵᱤᱞ, ᱠᱩᱴᱷᱤᱱ ᱥᱤᱵᱤᱞ ᱠᱟᱱᱟ, ᱠᱩᱴᱷᱤᱱ ᱥᱤᱵᱤᱞ ᱠᱟᱱᱟ᱾ ᱟᱜᱮ ᱡᱤᱞᱟᱹᱯᱤ ᱫᱚ ᱡᱚᱢ ᱠᱟᱱᱟ ᱥᱮ ᱵᱟᱝ? ᱦᱳᱭ, ᱛᱚᱧ ᱡᱚᱢ ᱠᱟᱫᱟ, ᱱᱚᱜᱼᱚᱭ, ᱱᱚᱜᱼᱚᱭ, ᱱᱚᱜᱼᱚᱭ᱾ ᱡᱷᱟᱠᱟ ᱞᱮᱠᱟᱱ ᱡᱷᱤᱞᱟᱹᱯᱤ᱾ ᱱᱚᱣᱟ ᱠᱚᱫᱚ ᱵᱟᱹᱨᱩ ᱜᱷᱩᱴᱩ ᱨᱮᱱᱟᱜ ᱡᱷᱚᱛᱚ ᱡᱷᱤᱞᱟᱹᱯᱤ ᱠᱟᱱᱟ᱾ ᱱᱚᱜᱼᱚᱭ ᱡᱟᱦᱟᱸ ᱠᱚᱯᱮ ᱧᱮᱞ ᱮᱫᱟ, ᱡᱚᱢ ᱦᱩᱭ ᱞᱮᱱᱜᱮ ᱠᱟᱹᱴᱤᱡ᱾ ᱱᱚᱜᱼᱚᱭ ᱯᱮ ᱧᱮᱞ ᱫᱟᱲᱮᱭᱟᱜ ᱠᱟᱱᱟ, ᱱᱤᱛᱚᱜ ᱫᱚ ᱵᱟᱹᱨᱩ ᱜᱷᱩᱴᱩ ᱨᱮᱱᱟᱜ ᱞᱟᱹᱰᱩ ᱡᱚᱢ ᱵᱟᱲᱟ ᱦᱩᱭᱩᱜ ᱠᱟᱱᱟ᱾ ᱚᱲᱟᱜ ᱦᱮᱡ ᱠᱟᱛᱮ᱾ ᱚᱲᱟᱜ ᱦᱮᱡ ᱠᱟᱛᱮ᱾ ᱪᱮᱫᱠᱟ ᱵᱩᱡᱷᱟᱹᱜ ᱠᱟᱱᱟ ᱡᱷᱤᱞᱟᱹᱯᱤ? ᱴᱷᱤᱠ ᱜᱮ᱾ ᱥᱤᱵᱤᱞ ᱜᱮᱠᱚ ᱪᱷᱟᱠᱟᱣ ᱠᱟᱜᱼᱟ ᱛᱚ? ᱟᱨᱟᱜ ᱜᱮ ᱧᱮᱞᱚᱜ ᱠᱟᱱᱟ᱾ ᱥᱟᱥᱟᱝ ᱜᱮ᱾ ᱥᱟᱥᱟᱝ ᱜᱮ᱾ ᱟᱨᱟᱜ ᱜᱮ᱾ ᱟᱨ ᱟᱹᱞᱩ ᱛᱤᱠᱤ ᱦᱚᱸ ᱟᱹᱰᱤ ᱥᱤᱵᱤᱞ᱾ ᱵᱟᱹᱵᱩ ᱜᱚ, ᱪᱮᱫ ᱠᱚᱢ ᱡᱚᱢ ᱮᱫᱟ? ᱪᱮᱫ ᱡᱚᱢ ᱫᱟᱢ ᱞᱟᱹᱭ ᱢᱮ? ᱟᱨ ᱠᱟᱠᱟ ᱫᱚᱢ ᱪᱟᱞᱟᱣ ᱞᱮᱱᱟ? ᱢᱟᱢᱟ᱾ ᱢᱟᱢᱟ ᱪᱟᱞᱟᱣ ᱞᱮᱱᱟᱭ᱾ ᱠᱷᱟᱹᱞᱤ ᱞᱟᱹᱭᱟ ᱢᱟᱢᱟ ᱪᱟᱞᱟᱣ ᱞᱮᱱᱟᱭ᱾ ᱟᱨ ᱪᱮᱫ ᱯᱮ ᱞᱟᱹᱭ ᱠᱟᱜᱼᱟ, ᱦᱟᱸᱰᱮ ᱥᱟᱱᱛᱤ ᱥᱟᱺᱦᱤᱡ ᱦᱚᱸ ᱡᱚᱢ ᱦᱚᱸ ᱵᱟᱝ ᱦᱩᱭ ᱞᱮᱱᱟ, ᱢᱟᱱᱮ ᱢᱮᱞᱟ ᱴᱟᱺᱰᱤ ᱨᱮ ᱥᱟᱱᱛᱤ ᱥᱟᱺᱦᱤᱡ ᱡᱚᱢ ᱦᱚᱸ ᱵᱟᱝ ᱦᱩᱭ ᱞᱮᱱᱟ ᱥᱟᱹᱨᱤᱜᱮ᱾ ᱟᱨ ᱦᱚᱸᱜᱼᱚᱭ ᱱᱤᱛᱚᱜ ᱚᱲᱟᱜ ᱦᱮᱡ ᱦᱩᱭ ᱠᱟᱱᱟ, ᱦᱮᱸ ᱥᱮ᱾ ᱟᱨ ᱛᱮᱦᱮᱧᱟᱜ ᱵᱞᱚᱜ ᱫᱚ ᱱᱚᱰᱮ ᱫᱷᱟᱹᱵᱤᱡ ᱜᱮ, ᱧᱮᱞ ᱛᱟᱵᱚᱱ ᱯᱮ᱾ ᱟᱨ ᱫᱚᱥᱨᱟ ᱵᱞᱚᱜ ᱧᱮᱞ ᱛᱟᱵᱚᱱ ᱯᱮ, ᱦᱮᱸ ᱥᱮ᱾ ᱟᱨ ᱱᱤᱥᱪᱳᱭ ᱟᱯᱮ ᱠᱚ ᱥᱟᱱᱟᱢ ᱠᱚᱜᱮ ᱠᱟᱹᱴᱤᱡ ᱥᱟᱯᱳᱨᱴ ᱞᱤᱧ ᱯᱮ, ᱦᱮᱸ ᱥᱮ᱾ ᱟᱯᱮ ᱠᱚᱣᱟᱜ ᱜᱚᱲᱚ ᱥᱚᱯᱚᱦᱚᱫ ᱛᱮᱜᱮ ᱞᱟᱦᱟ ᱫᱟᱲᱮ ᱦᱩᱭᱩᱜᱼᱟ, ᱟᱨ ᱵᱟᱝᱠᱷᱟᱱ ᱫᱚ ᱵᱟᱝ ᱜᱮ, ᱦᱮᱸ ᱵᱟᱝ? ᱦᱮᱸ ᱥᱮ? ᱪᱮᱫ ᱮᱢ ᱞᱟᱹᱭᱟ? ᱵᱟᱭ᱾ ᱴᱷᱤᱠ᱾ ᱴᱷᱤᱠ ᱜᱮᱭᱟ ᱛᱚᱵᱮ, ᱛᱮᱦᱮᱧ ᱫᱚ ᱱᱚᱰᱮ ᱜᱮ᱾ ᱟᱨ ᱯᱚᱨᱮ ᱵᱷᱤᱰᱤᱭᱳ ᱨᱮᱵᱚᱱ ᱧᱟᱯᱟᱢᱟ᱾ ᱥᱟᱱᱟᱢ ᱠᱚᱜᱮ ᱛᱟᱦᱞᱮ ᱡᱚᱦᱟᱨ᱾ ᱴᱷᱤᱠ ᱜᱮᱭᱟ᱾